ᱪᱮᱫ ᱠᱩᱥᱢᱩ ᱟᱞᱚ ᱵᱷᱟᱞᱮ ᱴᱷᱤᱠᱟᱹ ᱠᱟᱱᱟ᱾ ᱞᱩᱜᱩ ᱟᱭᱳ ᱞᱩᱜᱩ ᱵᱟᱵᱟ ᱛᱷᱩᱢ ᱵᱟᱠᱷᱨᱟᱛᱮ ᱡᱚᱛᱚ ᱞᱩᱜᱩ ᱟᱭᱳ ᱵᱟᱵᱟ ᱮᱢᱟ ᱵᱮᱱᱟ᱾ ᱟᱵᱮᱱ ᱟᱞᱚᱵᱮᱱ ᱪᱤᱱᱛᱟᱹᱭᱟ, ᱞᱩᱜᱩ ᱟᱭᱳ ᱞᱩᱜᱩ ᱵᱟᱵᱟ ᱴᱷᱮᱱ ᱵᱮᱱ ᱦᱮᱡ ᱥᱮᱴᱮᱨ ᱟᱠᱟᱱ᱾ ᱩᱠᱤᱞ ᱦᱟᱸᱥᱫᱟ ᱛᱟᱢᱯᱩᱨ, ᱟᱵᱮᱱ ᱱᱚᱣᱟ ᱢᱮᱱᱛᱮ ᱵᱟᱰᱟᱭ ᱠᱟᱱᱟ, ᱟᱵᱮᱱ ᱚᱠᱟᱨᱮ ᱢᱮᱱᱟᱜ ᱵᱮᱱᱟ, ᱱᱚᱣᱟ ᱪᱟᱹᱠᱨᱤ ᱨᱮ ᱦᱮᱡ ᱥᱮᱴᱮᱨ ᱟᱠᱟᱱᱟ, ᱟᱵᱮᱱ ᱵᱮᱱ ᱵᱩᱡᱟ᱾ ᱦᱮᱸ? ᱪᱮᱫ? ᱪᱚᱢᱯᱟ ᱦᱮᱢᱵᱨᱚᱢ, ᱩᱱᱠᱤᱱ ᱡᱮᱢᱚᱱ ᱞᱩᱜᱩ ᱟᱭᱳ ᱞᱩᱜᱩ ᱵᱟᱵᱟ ᱛᱷᱩᱢ ᱫᱟᱲᱮᱛᱮ ᱡᱮᱢᱚᱱ ᱱᱟᱭ ᱱᱟᱯᱟᱭ ᱠᱚ ᱛᱟᱦᱮᱱ ᱢᱟ᱾ ᱟᱹᱰᱤ ᱟᱹᱰᱤ ᱥᱟᱨᱦᱟᱣ᱾ ᱵᱟᱵᱟ ᱛᱚ ᱦᱩᱜᱽᱞᱤ ᱠᱷᱚᱱᱟᱜ ᱜᱮ ᱥᱮᱴᱮᱨᱟ᱾ ᱦᱮᱸ? ᱡᱚᱵᱟ ᱢᱟᱨᱰᱤ, ᱛᱤ ᱡᱟᱸᱜᱟ ᱠᱚ ᱟᱞᱚ ᱦᱟᱹᱥᱩ ᱦᱚᱪᱚ ᱢᱟ, ᱞᱩᱜᱩ ᱟᱭᱳ ᱞᱩᱜᱩ ᱵᱟᱵᱟ ᱛᱷᱩᱢ ᱫᱟᱲᱮ ᱵᱮᱥ ᱵᱟᱲᱟ ᱠᱚ ᱛᱟᱦᱮᱱ ᱢᱟ᱾ ᱢᱚᱝᱜᱚᱞ ᱴᱩᱰᱩ ᱥᱟᱞᱟ ᱫᱟᱨᱮ ᱠᱷᱚᱱᱟᱜ ᱠᱤᱱ ᱥᱮᱴᱮᱨ ᱠᱟᱱ ᱡᱮᱢᱚᱱ ᱱᱟᱭ ᱵᱟᱲᱮ ᱱᱟᱯᱟᱭ ᱵᱟᱲᱮ ᱠᱤᱱ ᱛᱟᱦᱮᱱ ᱢᱟ᱾ ᱱᱩᱠᱤᱱ ᱫᱚ ᱱᱟᱭ ᱱᱟᱯᱟᱭ ᱠᱚ ᱛᱟᱦᱮᱱ ᱛᱟᱹᱠᱤᱱ ᱢᱟ᱾ ᱯᱷᱩᱞᱵᱩᱫᱤ ᱦᱮᱢᱵᱨᱚᱢ ᱵᱷᱚᱜᱚᱵᱟᱱ ᱡᱮᱢᱚᱱ ᱱᱟᱭ ᱵᱟᱲᱮ ᱱᱟᱯᱟᱭ ᱠᱚ ᱛᱟᱦᱮᱱ ᱢᱟ᱾ ᱧᱩᱛᱩᱢ ᱞᱟᱹᱭ ᱵᱮᱱ᱾ ᱨᱤᱱᱟ ᱢᱩᱨᱢᱩ ᱡᱮᱢᱚᱱ ᱱᱟᱭ ᱵᱟᱲᱮ ᱱᱟᱯᱟᱭ ᱵᱟᱲᱮ ᱩᱱᱠᱤᱱ ᱞᱩᱜᱩ ᱟᱭᱳ ᱞᱩᱜᱩ ᱵᱟᱵᱟ ᱛᱷᱩᱢ ᱫᱟᱲᱮᱛᱮ ᱱᱟᱭ ᱱᱟᱯᱟᱭ ᱠᱚ ᱛᱟᱦᱮᱱᱟ᱾ ᱵᱷᱟᱜᱮ ᱠᱚ ᱛᱟᱦᱮᱸ ᱠᱚᱜᱼᱟ᱾ ᱞᱩᱜᱩ ᱟᱭᱳ ᱞᱩᱜᱩ ᱵᱟᱵᱟ ᱧᱩᱛᱩᱢ ᱛᱮ ᱵᱷᱟᱜᱮ ᱠᱚ ᱛᱟᱦᱮᱱ ᱫᱚ ᱟᱹᱰᱤ ᱟᱹᱰᱤ ᱠᱚ ᱥᱟᱨᱦᱟᱣ ᱠᱚ᱾ ᱥᱟᱸᱡᱩ ᱦᱮᱢᱵᱨᱚᱢ ᱡᱮᱢᱚᱱ ᱩᱱᱠᱤᱱ ᱦᱚᱸ ᱱᱟᱭ ᱵᱟᱲᱮ ᱱᱟᱯᱟᱭ ᱵᱟᱲᱮ ᱠᱚ ᱛᱟᱦᱮᱱ ᱢᱟ᱾ ᱥᱚᱯᱞᱟ ᱦᱮᱢᱵᱨᱚᱢ ᱡᱮᱢᱚᱱ ᱱᱟᱭ ᱱᱟᱯᱟᱭ ᱠᱚ ᱛᱟᱦᱮᱱ ᱢᱟ, ᱞᱩᱜᱩ ᱟᱭᱳ ᱞᱩᱜᱩ ᱵᱟᱵᱟ ᱛᱷᱩᱢ ᱫᱟᱲᱮᱛᱮ᱾